ᱯᱩᱭᱥᱟᱹ ᱱᱟᱜ ᱚᱰᱚᱠ ᱧᱚᱜ ᱦᱩᱭᱩᱜᱼᱟ᱾ ᱱᱤᱛᱚᱜ ᱛᱤᱱᱟᱹᱜ ᱜᱟᱱ ᱠᱚ ᱤᱢᱟᱹᱧ ᱠᱟᱱᱟ, ᱮᱱᱛᱮᱫ ᱢᱚᱱᱮ ᱛᱮ ᱵᱟᱹᱧ ᱢᱮᱱᱟ, 1 ᱠᱨᱳᱲ ᱜᱟᱱ ᱦᱩᱱᱟᱹᱝ ᱠᱚ ᱤᱢᱟᱹᱧ ᱠᱷᱟᱱ ᱫᱚ ᱟᱹᱰᱤ ᱛᱮᱫ ᱤᱧ ᱠᱩᱥᱤᱜᱼᱟ, ᱰᱟᱭᱨᱮᱠᱴ ᱞᱚᱱᱰᱚᱱ ᱩᱛᱟᱹᱨᱤᱧ ᱥᱮᱱᱚᱜᱼᱟ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱦᱚᱸ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱨᱮᱥᱴ ᱰᱮ ᱠᱟᱱᱟ ᱛᱟᱵᱚᱱ, ᱦᱚᱞᱟᱱᱟᱜ ᱢᱮᱪ ᱠᱷᱮᱞ ᱛᱮ ᱛᱮᱦᱮᱧ ᱫᱚ ᱨᱮᱥᱴ ᱠᱚ ᱮᱢ ᱧᱚᱜ ᱟᱠᱟᱫ ᱞᱮᱭᱟ᱾ ᱟᱫᱚ ᱨᱩᱢ ᱨᱮ ᱛᱟᱦᱮᱸ ᱛᱟᱦᱮᱸ ᱛᱮ ᱟᱹᱲᱤᱥ ᱜᱮ ᱵᱩᱡᱷᱟᱹᱜ ᱠᱟᱱᱟ ᱛᱟᱵᱚᱱ, ᱟᱫᱚ ᱚᱱᱟ ᱦᱤᱥᱟᱹᱵ ᱛᱮ ᱱᱟᱜ ᱱᱤᱛᱚᱜ ᱫᱚ ᱥᱟᱠᱪᱤ ᱵᱟᱡᱟᱨ ᱥᱮᱫ ᱱᱟᱜ ᱥᱮᱱ ᱦᱩᱭᱩᱜ ᱠᱟᱱᱟ ᱱᱩᱭ ᱡᱚᱴᱟᱣ ᱠᱚᱲᱟ ᱥᱟᱞᱟᱜ᱾ ᱟᱨ ᱪᱮᱫᱟᱜ ᱥᱮ ᱱᱩᱭ ᱡᱷᱟᱲᱠᱷᱚᱸᱰ ᱫᱤᱥᱚᱢ ᱠᱚᱲᱟ ᱠᱟᱱᱟᱭ ᱪᱮ, ᱠᱟᱹᱴᱤᱡ ᱴᱟᱴᱟ ᱵᱟᱡᱟᱨ ᱨᱮ ᱟᱥᱮᱱ ᱵᱟᱲᱟ ᱧᱚᱜ ᱤᱧᱟ, ᱵᱟᱭ ᱪᱟᱱᱥ ᱤᱧ ᱟᱫ ᱮᱢᱟᱱᱚᱜᱼᱟ ᱪᱮ, ᱤᱧ ᱳᱰᱤᱥᱟ ᱫᱤᱥᱚᱢ ᱠᱚᱲᱟ᱾ ᱟᱫᱚ ᱥᱤᱥᱴᱮᱢ ᱫᱚ ᱵᱟᱝ ᱛᱟᱵᱚᱱ᱾ ᱟᱫᱚ ᱥᱟᱠᱪᱤ ᱵᱟᱡᱟᱨ ᱦᱚᱸ ᱟᱹᱰᱤ ᱫᱤᱱ ᱦᱩᱭᱩᱜ ᱠᱟᱱᱟ ᱵᱟᱹᱧ ᱥᱮᱱ ᱵᱟᱲᱟ ᱟᱠᱟᱱᱟ᱾ ᱟᱫᱚ ᱯᱨᱚᱛᱷᱚᱢ ᱫᱚ ᱱᱟᱦᱟᱜ ᱡᱚᱛᱚ ᱠᱷᱚᱱᱟᱜ ᱞᱟᱦᱟ ᱨᱮᱫᱚ ᱱᱟᱦᱟᱜ ᱵᱮᱝᱠ ᱠᱟᱹᱴᱤᱡ ᱥᱮᱱ ᱧᱚᱜ ᱦᱩᱭᱩᱜᱼᱟ, ᱠᱟᱹᱢᱤ ᱨᱮᱱᱟᱜ ᱠᱩᱲᱟᱹᱭ ᱠᱟᱹᱴᱤᱡ ᱫᱚᱨᱢᱟ ᱠᱟᱹᱴᱤᱡ ᱟᱛᱟᱝ ᱧᱚᱜ ᱦᱩᱭᱩᱜᱼᱟ, ᱟᱨ ᱚᱱᱟᱛᱮ ᱠᱟᱹᱴᱤᱡ ᱫᱟᱬᱟ ᱵᱟᱲᱟ ᱧᱚᱜ ᱦᱩᱭᱩᱜᱼᱟ ᱪᱮ᱾ ᱦᱳᱭ, ᱟᱫᱚ ᱛᱮᱦᱮᱧ ᱫᱚ ᱟᱨ ᱜᱟᱯᱟ ᱢᱮᱭᱟᱝ ᱠᱷᱚᱱᱟᱜ ᱫᱚ ᱱᱟᱦᱟᱜ ᱯᱨᱮᱠᱴᱤᱥ ᱦᱩᱭᱩᱜᱼᱟ ᱪᱮ, ᱮᱱᱠᱷᱟᱱ ᱤᱱᱟᱹ ᱯᱚᱨᱮ ᱨᱮᱥᱴ ᱦᱚᱸ ᱱᱤᱦᱟᱹᱛᱤ ᱡᱚᱨᱩᱨᱤ ᱜᱮᱭᱟ᱾ ᱟᱨ ᱯᱷᱩᱴᱵᱚᱞ ᱠᱷᱮᱞ ᱢᱟ ᱱᱤᱦᱟᱹᱛᱤ ᱨᱮᱥᱴ ᱢᱟ ᱱᱤᱦᱟᱹᱛᱤ ᱫᱚᱨᱠᱟᱨ ᱜᱮ, ᱵᱟᱠᱷᱟᱱ ᱵᱚᱞ ᱠᱷᱮᱞ ᱢᱟ ᱵᱟᱭ ᱤᱢᱯᱨᱩᱵᱷᱚᱜᱼᱟ᱾ ᱟᱫᱚ ᱚᱱᱟ ᱦᱤᱥᱟᱹᱵ ᱛᱮ ᱛᱮᱦᱮᱧ ᱯᱷᱨᱤ ᱧᱟᱢ ᱟᱠᱟᱱ ᱛᱮ ᱞᱤᱧ ᱚᱰᱚᱠ ᱟᱠᱟᱱᱟ᱾ ᱟᱨ ᱯᱩᱨᱟᱹ ᱥᱟᱹᱨᱫᱤ ᱥᱤᱛᱩᱝ ᱵᱮᱲᱟ ᱛᱟᱵᱚᱱ, ᱟᱨ ᱥᱤᱛᱩᱝ ᱢᱟ ᱠᱚᱰᱨᱟ ᱥᱤᱛᱩᱝ ᱠᱟᱱᱟ, ᱟᱨ ᱪᱮᱫ ᱤᱧ ᱢᱮᱱᱟ, ᱟᱨ ᱜᱚᱴᱟ ᱫᱤᱥᱚᱢ ᱫᱩᱱᱤᱭᱟᱹ ᱜᱮ ᱯᱟᱞᱮ ᱱᱚᱝᱠᱟ ᱥᱤᱛᱩᱝ ᱠᱟᱱᱟ, ᱢᱮᱱ ᱦᱚᱸ ᱵᱟᱭ ᱯᱟᱲᱟᱜᱼᱟ᱾ ᱟᱨ ᱴᱷᱤᱠᱟᱹ ᱫᱟᱲᱮᱭᱟᱜ ᱠᱟᱱ ᱜᱮᱭᱟ ᱱᱟᱦᱟᱜ ᱯᱮ᱾ ᱟᱫᱚ ᱴᱷᱤᱠ ᱜᱮᱭᱟ, ᱛᱟᱦᱚᱞᱮ ᱢᱟ ᱪᱟᱹᱞᱩᱭ ᱟᱢ ᱪᱮ ᱜᱟᱹᱰᱤ ᱤᱧ ᱪᱟᱹᱞᱩᱭᱟ? ᱪᱮ ᱪᱟᱹᱞᱩ ᱧᱚᱜ ᱢᱮ᱾ ᱦᱳᱭ᱾ ᱦᱳᱭ᱾ ᱟᱨ ᱱᱩᱭᱟᱜ ᱰᱤᱭᱩᱴᱤ ᱫᱚ ᱪᱟᱹᱞᱩ ᱟᱠᱟᱱᱟ ᱱᱤᱛᱚᱜ ᱫᱚ ᱱᱟᱭᱤᱴ ᱥᱤᱯᱴ ᱪᱟᱹᱞᱩ ᱟᱠᱟᱱᱟ᱾ ᱮᱱᱠᱷᱟᱱ ᱰᱮ ᱨᱮᱢᱟ ᱱᱩᱭ ᱢᱟ ᱯᱩᱨᱟᱹ ᱯᱷᱨᱤ ᱟᱠᱟᱱᱟ ᱵᱟᱪᱮ ᱛᱟᱞᱟᱝ᱾ ᱦᱳᱭ, ᱦᱳᱭ᱾ ᱟᱨ ᱚᱲᱟᱜ ᱠᱷᱚᱱᱟᱜ ᱠᱚ ᱯᱷᱳᱱ ᱵᱟᱲᱟ ᱧᱚᱜ ᱟᱢ ᱠᱟᱱᱟ ᱥᱮ ᱵᱟᱝ? ᱯᱷᱳᱱᱮᱫ ᱜᱮᱭᱟ ᱠᱚ᱾ ᱯᱷᱳᱱᱮᱫ ᱜᱮᱭᱟ ᱠᱚ᱾ ᱯᱤᱴᱷᱟᱹ ᱡᱚᱢ ᱱᱟᱦᱟᱜ᱾ ᱯᱤᱴᱷᱟᱹ ᱡᱚᱢ, ᱪᱮᱫᱟᱜ ᱥᱮ ᱨᱚᱡᱚ ᱦᱚᱸ ᱥᱮᱴᱮᱨᱮᱱ ᱫᱚ, ᱨᱚᱡᱚ ᱯᱟᱨᱟᱵᱽ ᱱᱟᱦᱟᱜ᱾ ᱟᱯᱮ ᱥᱮᱫ ᱫᱚ ᱛᱤᱥ? ᱟᱞᱮ ᱥᱮᱫ ᱫᱚ ᱥᱩᱠᱩᱞᱵᱟᱨ ᱦᱤᱞᱳᱜ᱾ ᱟᱯᱮ ᱥᱮᱫ ᱫᱚ ᱥᱩᱠᱩᱞᱵᱟᱨ ᱦᱤᱞᱳᱜ? ᱦᱳᱭ᱾ ᱟᱪᱪᱷᱟ, ᱟᱞᱮ ᱥᱮᱫ ᱢᱟ ᱱᱟᱦᱟᱜ 14 ᱛᱟᱹᱨᱤᱠᱷ ᱜᱮ, ᱡᱟ ᱥᱮᱨᱢᱟ ᱜᱮ 14 ᱛᱟᱹᱨᱤᱠᱷ ᱜᱮ ᱟᱞᱮ ᱥᱮᱫ ᱢᱟ ᱯᱟᱲᱟᱜᱼᱟ᱾ ᱦᱳᱭ, ᱟᱫᱚ ᱴᱷᱤᱠ ᱜᱮᱭᱟ, ᱟᱫᱚ ᱤᱧ ᱢᱟ ᱱᱟᱦᱟᱜ ᱵᱟᱹᱧ ᱥᱮᱱ ᱫᱟᱲᱮᱭᱟᱜᱼᱟ ᱯᱟᱨᱟᱵᱽ ᱨᱮ᱾ ᱟᱫᱚ ᱟᱞᱮ ᱚᱲᱟᱜ ᱞᱟᱝ ᱪᱟᱞᱟᱜ ᱫᱚ᱾ ᱥᱮᱱᱚᱜ ᱟᱞᱟᱝ ᱵᱟ? ᱟᱪᱪᱷᱟ, ᱴᱷᱤᱠ ᱜᱮᱭᱟ᱾ ᱟᱨ ᱛᱟᱵᱚᱱ ᱯᱩᱨᱟᱹᱯᱩᱨᱤ ᱥᱮᱴᱮᱨ ᱩᱛᱟᱹᱨ ᱦᱩᱭᱱᱟ ᱱᱚᱣᱟ ᱴᱟᱴᱟ ᱢᱳᱴᱚᱨᱥ ᱚᱯᱷᱤᱥ ᱛᱮ᱾ ᱟᱨ ᱯᱩᱭᱥᱟᱹ ᱱᱟᱜ ᱚᱰᱚᱠ ᱧᱚᱜ ᱦᱩᱭᱩᱜᱼᱟ᱾ ᱱᱤᱛᱚᱜ ᱛᱤᱱᱟᱹᱜ ᱜᱟᱱ ᱠᱚ ᱤᱢᱟᱹᱧ ᱠᱟᱱᱟ, ᱮᱱᱛᱮᱫ ᱢᱚᱱᱮ ᱛᱮ ᱵᱟᱹᱧ ᱢᱮᱱᱟ, 1 ᱠᱨᱳᱲ ᱜᱟᱱ ᱦᱩᱱᱟᱹᱝ ᱠᱚ ᱤᱢᱟᱹᱧ ᱠᱷᱟᱱ ᱫᱚ ᱟᱹᱰᱤ ᱛᱮᱫ ᱤᱧ ᱠᱩᱥᱤᱜᱼᱟ, ᱰᱟᱭᱨᱮᱠᱴ ᱞᱚᱱᱰᱚᱱ ᱩᱛᱟᱹᱨᱤᱧ ᱥᱮᱱᱚᱜᱼᱟ᱾ ᱟᱫᱚ ᱡᱚᱴᱟᱣ ᱠᱚᱲᱟ ᱠᱚᱫᱚ ᱡᱟᱦᱟᱸ ᱛᱤᱱᱟᱹᱜ ᱠᱚ ᱛᱟᱦᱮᱸ ᱞᱮᱱᱟ, ᱡᱚᱛᱚ ᱠᱚ ᱩᱴᱷᱟᱹᱣ ᱪᱟᱵᱟ ᱟᱠᱟᱫ ᱯᱩᱭᱥᱟᱹ ᱫᱚ, ᱠᱷᱟᱹᱞᱤ ᱤᱧ ᱜᱮ ᱱᱟᱜ ᱵᱟᱹᱠᱤ ᱢᱤᱱᱟᱹᱧᱟ᱾ ᱟᱨ ᱩᱴᱷᱟᱹᱣᱟᱹᱧ ᱛᱤᱱᱟᱹᱜ ᱠᱚ ᱤᱢᱟᱹᱧ ᱠᱟᱱᱟ, ᱮᱱᱛᱮᱫ ᱚᱯᱷᱤᱥ ᱵᱚᱞᱚ ᱞᱮᱱ ᱩᱛᱟᱹᱨ ᱜᱮ ᱵᱟᱰᱟᱭᱚᱜᱼᱟ᱾ All because of you. Dripping lights paint the skies. Only you ᱯᱩᱨᱟᱹᱯᱩᱨᱤ ᱧᱟᱢ ᱦᱩᱭᱱᱟ ᱪᱮᱠ᱾ ᱟᱨ ᱱᱚᱣᱟ ᱫᱚ ᱱᱟᱦᱟᱜ ᱟᱫᱷᱟᱨ ᱠᱟᱨᱰ ᱠᱟᱱᱟ ᱛᱟᱵᱚᱱ᱾ ᱟᱨ ᱱᱚᱣᱟ ᱟᱫᱷᱟᱨ ᱠᱟᱨᱰ ᱟᱨ ᱪᱮᱠ ᱥᱟᱵ ᱠᱟᱛᱮ ᱱᱟᱦᱟᱜ ᱱᱤᱛᱚᱜ ᱥᱮᱱᱴᱨᱟᱞ ᱵᱮᱝᱠ ᱚᱯᱷ ᱤᱱᱰᱤᱭᱟ ᱱᱟᱦᱟᱜ ᱱᱚᱰᱮ ᱰᱤᱯᱚᱡᱤᱴ ᱦᱩᱭᱩᱜᱼᱟ ᱛᱟᱵᱚᱱ᱾ ᱟᱨ ᱱᱚᱰᱮ ᱜᱮ ᱱᱟᱦᱟᱜ ᱱᱤᱛᱚᱜ ᱯᱩᱭᱥᱟᱹ, ᱱᱚᱣᱟ ᱰᱤᱯᱚᱡᱤᱴ ᱠᱟᱛᱮ ᱯᱩᱭᱥᱟᱹ ᱱᱟᱦᱟᱜ ᱠᱚ ᱮᱢᱟ ᱞᱤᱧᱟ᱾ ᱛᱚ ᱴᱷᱤᱠ ᱜᱮᱭᱟ ᱫᱮᱞᱟ᱾ A few moments later. ᱟᱨ ᱛᱟᱵᱚᱱ ᱯᱩᱨᱟᱹᱯᱩᱨᱤ ᱯᱩᱭᱥᱟᱹ ᱚᱰᱚᱠ ᱩᱛᱟᱹᱨ ᱦᱩᱭᱱᱟ ᱥᱮᱱᱴᱨᱟᱞ ᱵᱮᱝᱠ ᱚᱯᱷ ᱤᱱᱰᱤᱭᱟ ᱠᱷᱚᱱᱟᱜ ᱱᱟᱦᱟᱜ ᱛᱟᱵᱚᱱ᱾ ᱟᱨ ᱱᱚᱣᱟ ᱫᱚ ᱱᱟᱦᱟᱜ 1 ᱢᱟᱥ ᱨᱮᱱᱟᱜ ᱯᱩᱭᱥᱟᱹ ᱛᱟᱵᱚᱱ, ᱱᱚᱜᱼᱚᱭ ᱛᱟᱨᱟ ᱱᱟᱦᱟᱜ ᱯᱩᱭᱥᱟᱹ ᱟᱨ ᱴᱤ ᱮ ᱰᱤ ᱮ ᱠᱚ ᱢᱮᱥᱟ ᱠᱟᱛᱮᱫ ᱟᱨ 1 ᱢᱟᱥ ᱨᱮᱱᱟᱜ ᱯᱩᱭᱥᱟᱹ ᱱᱟᱦᱟᱜ᱾ ᱟᱨ ᱵᱟᱫ ᱵᱟᱹᱠᱤ ᱠᱚᱲᱟ ᱠᱚᱢᱟ ᱡᱚᱛᱚ ᱠᱚ ᱩᱴᱷᱟᱹᱣ ᱪᱟᱵᱟ ᱠᱮᱫᱼᱟ, ᱠᱷᱟᱹᱞᱤ ᱤᱧ ᱜᱮ ᱵᱟᱹᱠᱤᱧ ᱛᱟᱦᱮᱸ ᱞᱮᱱᱟ, ᱮᱠᱞᱟ ᱜᱤᱧ ᱩᱴᱷᱟᱹᱣ ᱠᱮᱫᱼᱟ ᱛᱟᱵᱚᱱ ᱱᱚᱜᱼᱚᱭ ᱱᱟᱦᱟᱜ ᱯᱩᱭᱥᱟᱹ᱾ ᱟᱥᱟ ᱞᱮᱫᱟᱹᱧ 1 ᱠᱨᱳᱲ ᱜᱟᱱ ᱠᱚ ᱤᱢᱟᱹᱧᱟ, ᱟᱫᱚ 1 ᱠᱨᱳᱲ ᱢᱟ ᱵᱟᱠᱚ ᱮᱢᱟᱫᱤᱧᱟ, ᱠᱟᱹᱴᱤᱡ ᱛᱩᱞᱩᱡ ᱠᱚ ᱮᱢᱟᱫᱤᱧᱟ᱾ ᱦᱳᱭ ᱥᱮ ᱛᱟᱞᱟᱝ, ᱢᱟ ᱛᱟᱞᱟᱝ ᱦᱩᱭᱩᱜ ᱜᱮᱭᱟ ᱛᱚ? ᱱᱤᱭᱟᱹ ᱛᱮᱜᱮ ᱦᱩᱭᱩᱜᱼᱟ᱾ ᱟᱫᱚ ᱴᱷᱤᱠ ᱜᱮᱭᱟ, ᱪᱤᱠᱟᱹᱭᱟᱢᱟ, ᱱᱚᱜᱼᱚ ᱱᱚᱝᱠᱟ ᱠᱚᱥᱴᱚ ᱢᱚᱥᱴᱚ ᱛᱟᱵᱚᱱ ᱱᱮᱛᱟᱨᱟᱜ ᱫᱩᱱᱤᱭᱟᱹ ᱨᱮ 1 ᱴᱟᱠᱟ ᱧᱟᱢ ᱦᱚᱸ ᱟᱹᱰᱤ ᱢᱩᱥᱠᱤᱞ ᱜᱮᱭᱟ ᱛᱟᱵᱚᱱ᱾ ᱟᱨ ᱯᱩᱭᱥᱟᱹ ᱢᱟ ᱱᱚᱜᱼᱚᱭ ᱱᱚᱝᱠᱟ ᱢᱟᱱᱮ ᱟᱹᱰᱤ ᱢᱮᱦᱱᱚᱛ ᱯᱟᱲᱟᱜ ᱠᱟᱱᱟ, ᱡᱟᱦᱟᱱᱟᱜ ᱡᱤᱱᱤᱥ ᱨᱮᱜᱮ ᱢᱮᱦᱱᱚᱛ ᱞᱮ ᱩᱛᱟᱹᱨ ᱯᱩᱭᱥᱟᱹ ᱵᱟᱪᱮ ᱛᱟᱞᱟᱝ᱾ ᱟᱨ ᱵᱟᱠᱷᱟᱱ ᱫᱚ ᱱᱮᱛᱟᱨᱟᱜ ᱯᱩᱭᱥᱟᱹ ᱫᱚ ᱠᱚᱠᱚᱭ ᱛᱮᱦᱚᱸ ᱵᱟᱠᱚ ᱮᱢᱚᱜᱼᱟ, ᱪᱮ ᱱᱮᱛᱟᱨ 1 ᱴᱟᱠᱟ ᱯᱩᱭᱥᱟᱹ ᱟᱫ ᱦᱚᱸ ᱵᱟᱠᱚ ᱟᱫᱮᱜᱼᱟ᱾ ᱟᱫᱚ ᱚᱱᱮ ᱚᱱᱠᱟ ᱛᱟᱵᱚᱱ ᱯᱩᱭᱥᱟᱹ ᱡᱤᱱᱤᱥ ᱠᱟᱱᱟ, ᱱᱤᱛᱚᱜ ᱟᱹᱰᱤ ᱡᱚᱛᱚᱱ ᱛᱮ ᱫᱚᱦᱚ ᱦᱩᱭᱩᱜᱼᱟ᱾ ᱟᱨ ᱡᱟᱦᱟᱸ ᱠᱟᱹᱢᱤ ᱠᱷᱟᱹᱛᱤᱨ ᱛᱮ ᱯᱩᱭᱥᱟᱹ ᱠᱟᱢᱟᱣ ᱦᱩᱭᱩᱜ ᱠᱟᱱᱟ, ᱫᱚᱦᱚ ᱦᱩᱭᱩᱜᱼᱟ, ᱟᱨ ᱞᱟᱹᱠᱛᱤ ᱨᱮᱜᱮ ᱠᱷᱚᱨᱪᱚ ᱦᱩᱭᱩᱜᱼᱟ, ᱚᱱᱠᱟ ᱟᱹᱛᱷᱟᱹᱲᱤ ᱵᱟᱝᱟ ᱛᱟᱵᱚᱱ᱾ ᱪᱮᱫᱟᱜ ᱥᱮ ᱯᱩᱭᱥᱟᱹ ᱴᱟᱠᱟ ᱠᱟᱢᱟᱣ ᱱᱤᱡᱮᱨᱟᱜ ᱚᱱᱟ ᱩᱫᱽᱜᱟᱹᱨ ᱫᱟᱜ ᱡᱚᱨᱚ ᱠᱟᱛᱮᱫ ᱟᱹᱰᱤ ᱠᱚᱥᱴᱚ ᱜᱮᱭᱟ ᱛᱟᱵᱚᱱ᱾ ᱟᱨ ᱛᱚ ᱴᱷᱤᱠ ᱜᱮᱭᱟ, ᱢᱟ ᱱᱤᱛᱚᱜ ᱱᱟᱦᱟᱜ ᱥᱟᱠᱪᱤ ᱞᱤᱧ ᱥᱮᱱᱚᱜᱼᱟ, ᱮᱸᱰᱮ ᱱᱟᱥᱮᱱᱟᱜ ᱠᱟᱹᱢᱤ ᱠᱟᱹᱴᱤᱡ ᱢᱮᱱᱟᱜᱼᱟ᱾ ᱛᱚ ᱵᱷᱤᱰᱤᱭᱳ ᱨᱮᱢᱟ ᱟᱨᱦᱚᱸ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱩᱴᱷᱟᱹᱣ ᱩᱛᱟᱹᱨᱚᱜ ᱠᱟᱱᱟᱞᱤᱧ ᱱᱚᱸᱰᱮ ᱠᱷᱚᱱᱟᱜ ᱰᱟᱭᱨᱮᱠᱴ ᱥᱟᱠᱪᱤ, ᱟᱨ ᱴᱟᱭᱤᱢ ᱱᱤᱛᱚᱜ ᱥᱟᱰᱮᱭᱮᱱᱟ 12ᱴᱟ 52 ᱛᱟᱵᱚᱱ ᱦᱟᱸᱜ ᱥᱟᱰᱮᱭᱮᱱᱟ᱾ ᱚᱸᱰᱮ ᱥᱟᱠᱪᱤ ᱞᱤᱧ ᱥᱮᱴᱮᱨᱚᱜᱼᱟ 1:30 ᱵᱟᱡᱮ ᱠᱚᱛᱮ ᱯᱟᱠᱟ ᱯᱟᱠᱤ ᱱᱟᱦᱟᱜ ᱞᱤᱧ ᱥᱮᱴᱮᱨᱚᱜᱼᱟ᱾ ᱛᱚ ᱴᱷᱤᱠ ᱜᱮᱭᱟ ᱛᱚᱵᱮ ᱢᱟ᱾ ᱟᱨ ᱱᱚᱣᱟ ᱥᱮᱱᱴᱨᱟᱞ ᱵᱮᱝᱠ ᱚᱯᱷ ᱤᱱᱰᱤᱭᱟ ᱫᱚ ᱱᱟᱦᱟᱜ ᱱᱚᱣᱟ ᱴᱟᱴᱟ ᱢᱳᱴᱚᱨᱥ ᱮᱨᱤᱭᱟ ᱚᱯᱷᱤᱥ ᱥᱩᱨ ᱨᱮᱜᱮ, ᱢᱚᱛᱞᱚᱵ ᱴᱟᱴᱟ ᱢᱳᱴᱚᱨᱥ ᱚᱯᱷᱤᱥ ᱫᱚ ᱱᱟᱦᱟᱜ ᱦᱟᱱᱛᱮ, ᱢᱚᱛᱞᱚᱵ ᱱᱚᱰᱮ ᱠᱷᱚᱱᱟᱜ 500 ᱢᱤᱴᱟᱨ ᱜᱟᱱ ᱥᱟᱺᱜᱤᱧ ᱦᱩᱭᱩᱜᱼᱟ ᱛᱟᱵᱚᱱ᱾ ᱛᱚ ᱴᱷᱤᱠ ᱜᱮᱭᱟ, ᱪᱚᱞᱚ ᱱᱤᱛᱚᱜ ᱥᱟᱠᱪᱤ ᱵᱟᱡᱟᱨ ᱩᱛᱟᱹᱨ ᱵᱚᱱ ᱧᱟᱯᱟᱢᱟ᱾ ᱟᱨ ᱛᱟᱵᱚᱱ ᱥᱟᱠᱪᱤ ᱵᱟᱡᱟᱨ ᱯᱟᱨᱚᱢ ᱠᱟᱛᱮ ᱱᱤᱛᱚᱜ ᱫᱷᱟᱹᱛᱠᱤᱰᱤ ᱵᱟᱡᱟᱨ ᱥᱮᱴᱮᱨ ᱦᱩᱭ ᱟᱠᱟᱱᱟ᱾ ᱟᱨ ᱥᱟᱠᱪᱤ ᱵᱟᱡᱟᱨ ᱨᱮᱫᱚ ᱱᱟᱦᱟᱜ ᱠᱟᱹᱢᱤ ᱠᱚᱫᱚ ᱚᱱᱠᱟ ᱫᱚ ᱪᱮᱫ ᱦᱚᱸ ᱵᱟᱹᱪᱩᱜᱼᱟ᱾ ᱠᱷᱟᱹᱞᱤ ᱥᱯᱳᱨᱴ ᱥᱟᱢᱟᱱ ᱠᱚ ᱱᱟᱦᱟᱜ ᱡᱩᱫᱤ ᱚᱱᱠᱟ ᱵᱮᱥᱟᱜ ᱧᱟᱢᱚᱜ ᱠᱷᱟᱱ ᱠᱤᱨᱤᱧ ᱦᱩᱭᱩᱜᱼᱟ, ᱵᱟᱠᱷᱟᱱ ᱫᱚ ᱱᱟᱦᱟᱜ ᱵᱟᱝᱟ᱾ ᱟᱫᱚ ᱥᱟᱠᱪᱤ ᱵᱟᱡᱟᱨ ᱯᱟᱨᱚᱢ ᱠᱟᱛᱮ ᱱᱤᱛᱚᱜ ᱫᱚ ᱱᱟᱦᱟᱜ ᱫᱷᱟᱹᱛᱠᱤᱰᱤ ᱱᱚᱣᱟ ᱥᱮᱞᱩᱱ ᱦᱮᱡ ᱦᱩᱭ ᱟᱠᱟᱱᱟ ᱛᱟᱵᱚᱱ, ᱱᱚᱣᱟ ᱜᱳᱞᱰ ᱥᱮᱞᱩᱱ᱾ ᱟᱨ ᱤᱧ ᱢᱟ ᱟᱹᱲᱤᱥ ᱜᱮ ᱧᱮᱞᱚᱜ ᱠᱟᱱ ᱫᱚ ᱛᱟᱵᱚᱱ ᱠᱚᱝᱠᱟ ᱯᱟᱜᱽᱞᱟᱭ ᱞᱮᱠᱟ, ᱟᱨ ᱠᱚᱢᱮᱱᱴ ᱠᱚᱦᱚᱸ ᱟᱹᱰᱤ ᱰᱷᱮᱨ ᱦᱤᱡᱩᱜ ᱠᱟᱱᱟ, "ᱫᱟᱫᱟ ᱵᱮᱥ ᱫᱷᱟᱨᱟ ᱢᱩᱰᱨᱟᱹᱜ ᱢᱮ᱾" ᱟᱫᱚ ᱚᱱᱟ ᱦᱤᱥᱟᱹᱵ ᱛᱮ ᱠᱤᱪᱷᱩ ᱵᱮᱥ ᱫᱷᱟᱨᱟ ᱛᱮᱦᱮᱧ ᱫᱚ ᱢᱩᱰᱨᱟᱹ ᱵᱟᱲᱟ ᱦᱩᱭᱩᱜᱼᱟ ᱛᱟᱵᱚᱱ, ᱵᱟᱠᱷᱟᱱ ᱟᱹᱲᱤᱥ ᱜᱮ ᱧᱮᱧᱮᱞ ᱠᱟᱱᱟ ᱯᱟᱜᱽᱞᱟ ᱠᱚ ᱞᱮᱠᱟ, ᱯᱟᱜᱽᱞᱟ ᱥᱮᱛᱟ ᱞᱮᱠᱟ᱾ ᱟᱫᱚ ᱴᱷᱤᱠ ᱜᱮᱭᱟ, ᱢᱩᱴᱟᱹᱣ ᱵᱟᱲᱟ ᱠᱟᱛᱮᱫ ᱜᱮ ᱱᱟᱦᱟᱜ ᱪᱮᱫ ᱞᱮᱠᱟᱧ ᱧᱮᱞᱚᱜ ᱠᱟᱱᱟ ᱛᱟᱵᱚᱱ ᱱᱚᱣᱟ ᱜᱳᱞᱰ ᱥᱮᱞᱩᱱ ᱨᱮ᱾ ᱟᱨ ᱱᱚᱰᱮ ᱡᱚᱴᱟᱣ ᱠᱚᱲᱟ ᱥᱟᱞᱟᱜ ᱦᱮᱡ ᱦᱩᱭ ᱠᱟᱱᱟ, ᱱᱚᱣᱟ ᱫᱷᱟᱹᱛᱠᱤᱰᱤ ᱨᱤᱱᱤᱡ ᱜᱮ ᱱᱟᱦᱟᱜ ᱡᱚᱴᱟᱣ ᱠᱚᱲᱟ ᱵᱷᱤᱠᱤ ᱢᱩᱠᱤ ᱛᱟᱭ ᱧᱩᱛᱩᱢ, ᱩᱱᱤ ᱜᱮ ᱱᱟᱦᱟᱜ ᱱᱚᱰᱮ ᱱᱚᱣᱟ ᱥᱮᱞᱩᱱ ᱫᱚ ᱱᱟᱦᱟᱜ ᱟᱹᱜᱩ ᱟᱠᱟᱫᱤᱧᱟ᱾ ᱢᱟᱲᱟᱝ ᱠᱚᱫᱚ ᱵᱟᱹᱧ ᱦᱮᱡ ᱵᱟᱲᱟ ᱟᱠᱟᱱᱟ ᱚᱱᱠᱟ ᱫᱚ᱾ ᱟᱨ ᱢᱟᱲᱟᱝ ᱦᱮᱡ ᱫᱚᱧ ᱦᱮᱡ ᱞᱮᱱ ᱜᱮᱭᱟ ᱛᱟᱦᱮᱸᱫ, ᱚᱱᱟ ᱫᱚ ᱮᱴᱟᱜ ᱥᱮᱞᱩᱱ ᱦᱮᱡ ᱟᱠᱟᱱᱟ, ᱚᱱᱟ ᱥᱮᱞᱩᱱ ᱫᱚ ᱵᱟᱝᱟ᱾ ᱛᱚ ᱴᱷᱤᱠ ᱜᱮᱭᱟ, ᱢᱩᱴᱟᱹᱣ ᱠᱟᱛᱮᱫ ᱱᱟᱦᱟᱜ ᱪᱮᱫ ᱞᱮᱠᱟ ᱧᱮᱞᱚᱜ ᱠᱟᱱᱟ ᱛᱟᱵᱚᱱ ᱵᱷᱤᱰᱤᱭᱳ ᱨᱮ ᱠᱚᱱᱴᱤᱱᱤᱭᱩ ᱛᱟᱦᱮᱸ ᱠᱚᱜ ᱯᱮ, ᱫᱮᱠᱷᱟᱣ ᱥᱟᱰᱮᱭᱟ᱾ ᱟᱨ ᱱᱚᱜᱼᱚᱭ ᱱᱚᱝᱠᱟ ᱛᱟᱵᱚᱱ ᱱᱟᱦᱟᱜ ᱫᱷᱟᱹᱛᱠᱤᱰᱤ ᱵᱟᱡᱟᱨ, ᱟᱨ ᱫᱷᱟᱹᱛᱠᱤᱰᱤ ᱵᱟᱡᱟᱨ ᱛᱟᱞᱟ ᱨᱮᱜᱮ ᱱᱟᱦᱟᱜ ᱱᱚᱣᱟ ᱜᱳᱞᱰ ᱯᱨᱚᱯᱷᱮᱥᱚᱱᱟᱞ ᱥᱮᱞᱩᱱ ᱫᱚ ᱱᱟᱦᱟᱜ ᱢᱮᱱᱟᱜᱼᱟ᱾ ᱟᱫᱚ ᱱᱚᱰᱮ ᱜᱮ ᱱᱟᱦᱟᱜ ᱜᱮᱫ ᱦᱩᱭᱩᱜᱼᱟ᱾ ᱛᱮᱦᱮᱧ ᱫᱚ ᱪᱮᱫ ᱞᱮᱠᱟ ᱠᱚ ᱜᱮᱫᱤᱧ ᱠᱟᱱᱟ ᱛᱟᱵᱚᱱ, ᱚᱱᱟ ᱫᱚ ᱱᱟᱦᱟᱜ ᱜᱮᱫ ᱯᱚᱨᱮ ᱜᱮ ᱱᱟᱦᱟᱜ ᱵᱟᱰᱟᱭᱚᱜᱼᱟ᱾ ᱟᱨ ᱵᱷᱤᱲ ᱠᱚᱫᱚ ᱯᱩᱨᱟᱹ ᱠᱚᱴᱨᱟ ᱜᱮ ᱵᱷᱤᱲ ᱟᱠᱟᱱᱟ᱾ I got lost inside my feelings. Now I can't seem to find my way to breathe. Need you by my side. I can't sleep at night. Let's get lost in time. Leave it all behind. Life can get so rough. Hope that I'm enough. Let me be the one for you. ᱛᱟᱵᱚᱱ ᱯᱩᱨᱟᱹᱯᱩᱨᱤ ᱢᱩᱰᱨᱟᱹ ᱠᱚᱫᱚ ᱯᱩᱨᱟᱹ ᱠᱚᱢᱯᱞᱤᱴ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱨᱩᱢ ᱛᱮᱜᱮ ᱱᱟᱦᱟᱜ ᱥᱮᱱ ᱦᱩᱭᱩᱜᱼᱟ ᱛᱟᱵᱚᱱ᱾ ᱟᱫᱚ ᱱᱚᱰᱮᱱᱟᱜ ᱠᱟᱹᱢᱤ ᱦᱚᱨᱟ ᱢᱩᱰᱨᱟᱹ ᱠᱚᱫᱚ ᱪᱟᱵᱟᱭᱮᱱᱟ, ᱠᱷᱟᱹᱞᱤ ᱱᱤᱛᱚᱜ ᱱᱟᱦᱟᱜ ᱱᱚᱣᱟ ᱤᱭᱟᱹ ᱛᱚᱞ ᱟᱠᱟᱫᱤᱧᱟ᱾ ᱛᱮᱦᱮᱧ ᱫᱚ ᱱᱟᱦᱟᱜ ᱚᱪᱚᱜ ᱫᱚ ᱵᱟᱹᱧ ᱚᱪᱚᱜᱟ, ᱜᱟᱯᱟ ᱩᱛᱟᱹᱨ᱾ ᱟᱫᱚ ᱱᱩᱭ ᱜᱮᱵᱚ ᱠᱩᱞᱤᱭᱟ᱾ भैया, बहुत अच्छा किया, मेरे को भी अच्छा लगा। तो कल खोल के कैसा होगा वो तो कल ही पता चल जाएगा। और आप थोड़ा बोल दीजिए, कहाँ से हो आप? हम भाई पंजाब से। पंजाब से। अच्छा, कितना दिन के लिए मतलब इधर में रहिएगा कि परमानेंट इधर में रहोगे? इधर ही काम करते हैं। इधर में ही काम करोगे, परमानेंट इधर में काम करोगे? परमानेंट नहीं है, साल बाद घर जाते हैं। साल भर मतलब पंजाब जाओगे और पंजाब से इधर आके एक साल रहोगे और फिर पंजाब जाओगे ना? फिर वापस जाते हैं। अच्छा, ठीक है, ठीक है, और कभी मिलेंगे और भी आएंगे। सैलून का नाम? आप सैलून का नाम थोड़ा बहुत बता दीजिए। सैलून का नाम भाई गोल्ड है। Gold, gold. Gold. Gold Dhatkidih. ᱟᱪᱪᱷᱟ, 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 ᱴᱷᱤᱠ ᱜᱮᱭᱟ, ᱫᱷᱟᱛᱠᱤᱰᱤ ᱨᱮ ᱱᱟᱦᱟᱜ ᱱᱚᱣᱟ ᱥᱮᱞᱩᱱ ᱫᱚ ᱢᱮᱱᱟᱜᱼᱟ᱾ ᱴᱷᱤᱠ᱾ ठीक है भैया। ठीक है भाई। ᱞᱟᱡᱟᱣ ᱠᱟᱱᱟ, ᱞᱟᱡᱟᱣ ᱠᱟᱱᱟ, ᱪᱮᱫ ᱠᱚᱧ ᱢᱮᱱᱟ, ᱟᱫᱚ ᱯᱚᱨᱮ ᱛᱮᱜᱮ ᱢᱮᱱ ᱦᱚᱪᱚ ᱠᱮᱫᱮᱭᱟ᱾ ठीक है, ठीक है भैया। ᱟᱨ ᱱᱚᱜᱼᱚᱭ ᱛᱟᱵᱚᱱ ᱦᱟᱸᱜ ᱯᱩᱨᱟᱹ ᱜᱳᱞᱰ ᱥᱮᱞᱩᱱ, ᱟᱨ ᱱᱚᱣᱟ ᱥᱮᱞᱩᱱ ᱫᱚ ᱦᱟᱸᱜ ᱢᱮᱱᱟᱜᱼᱟ ᱫᱷᱟᱹᱛᱠᱤᱰᱤ ᱨᱮ᱾ ᱟᱨ ᱱᱩᱭ ᱵᱷᱤᱠᱤ ᱫᱟ ᱜᱮ ᱱᱟᱦᱟᱜ ᱮ ᱟᱹᱜᱩ ᱟᱠᱟᱫᱤᱧᱟ ᱱᱮᱰᱮ ᱫᱚ᱾ ᱟᱨ ᱱᱩᱭᱟᱜ ᱵᱷᱤᱠᱤ ᱫᱟ ᱤᱫᱤ ᱛᱮᱜᱮ ᱱᱮᱰᱮ ᱫᱚ ᱱᱟᱦᱟᱜ ᱥᱮᱞᱩᱱ ᱨᱮ ᱜᱮᱫ ᱦᱩᱭᱱᱟᱹᱧ᱾ ᱟᱨ ᱱᱩᱭᱟᱜ ᱧᱩᱛᱩᱢ ᱫᱚ ᱱᱟᱦᱟᱜ ᱦᱟᱨᱥ ᱢᱩᱠᱷᱤ᱾ ᱟᱨ इस बार जैसे लीग नहीं खेल रहा है वो? नहीं खेल, इंजरी है। अच्छा, इंजरी है इसलिए। अच्छा, विकी दा, आप थोड़ा बोलिए। आप थोड़ा बोलिए, आपका खबर, हाल चाल। लाइक और सब्सक्राइब करिए। ठीक है, आपका मतलब इधर आने से बहुत कुछ हेल्प हमको मिल जाता है, तो ठीक है, मेरे तरफ से thank you, धन्यवाद। अरे कोई बात नहीं, स्पोर्ट्स प्लेयर लोग के हमेशा हेल्प रहता है। ठीक है, ठीक है, ऐसे ही हेल्प करते रहिए और हमारा तरफ भी जब जाओगे ना तो हम भी हेल्प करेंगे। एकदम एकदम, क्यों नहीं। ठीक है। ᱟᱨ ᱛᱟᱵᱚᱱ ᱥᱮᱴᱮᱨ ᱦᱩᱭᱱᱟ ᱡᱩᱰᱤᱭᱳ ᱥᱳᱨᱩᱢ᱾ ᱟᱨ ᱴᱟᱭᱤᱢ ᱫᱚ ᱱᱟᱦᱟᱜ ᱱᱤᱛᱚᱜ ᱫᱚ ᱥᱟᱰᱮᱭᱮᱱᱟ ᱛᱟᱵᱚᱱ 5ᱴᱟ 49᱾ ᱟᱨ ᱦᱟᱱᱛᱮ ᱱᱟᱦᱟᱜ ᱡᱟᱦᱟᱸ ᱯᱮ ᱧᱮᱞᱮᱜᱼᱟ ᱛᱟᱵᱚᱱ ᱚᱱᱟ ᱜᱮᱴ ᱞᱮᱠᱟ, ᱚᱸᱰᱮ ᱫᱚ ᱱᱟᱦᱟᱜ TFF football academy ᱠᱟᱱᱟ᱾ ᱟᱫᱚ ᱡᱩᱰᱤᱭᱳ ᱨᱮ ᱡᱩᱫᱤ ᱱᱟᱦᱟᱜ ᱚᱱᱠᱟ ᱵᱮᱥ ᱠᱩᱥᱤᱭᱟᱜ ᱞᱮᱠᱟᱱ ᱡᱤᱱᱤᱥ ᱠᱚ ᱱᱟᱦᱟᱜ ᱧᱟᱢᱚᱜ ᱠᱷᱟᱱ ᱤᱫᱤ ᱛᱟᱨᱟ ᱦᱩᱭᱩᱜᱼᱟ ᱛᱟᱵᱚᱱ᱾ ᱟᱫᱚ ᱴᱷᱤᱠ ᱜᱮᱭᱟ, ᱟᱨ ᱠᱚᱢ ᱨᱮᱴ ᱛᱮᱦᱚᱸ ᱱᱚᱰᱮ ᱧᱟᱢᱚᱜᱼᱟ᱾ ᱢᱟᱲᱟᱝ TFF ᱨᱮ ᱛᱟᱦᱮᱸ ᱡᱚᱠᱷᱚᱱ ᱱᱚᱰᱮᱧ ᱦᱮᱡ ᱵᱟᱲᱟᱜ ᱛᱟᱦᱮᱸᱫ, ᱟᱫᱚ ᱚᱱᱟ ᱦᱤᱥᱟᱹᱵ ᱛᱮ ᱱᱟᱦᱟᱜ ᱱᱚᱰᱮ ᱟᱨ ᱫᱚᱲᱦᱟ ᱡᱩᱰᱤᱭᱳ ᱥᱳᱨᱩᱢ ᱫᱚ ᱵᱚᱞᱚ ᱦᱩᱭ ᱟᱠᱟᱱᱟ ᱛᱟᱵᱚᱱ᱾ ᱟᱨ ᱞᱟᱛᱟᱨ ᱨᱮᱫᱚ ᱠᱩᱲᱤᱭᱟᱜ ᱥᱟᱢᱟᱱ ᱜᱮ ᱯᱟᱞᱮ ᱢᱮᱱᱟᱜᱼᱟ᱾ ᱪᱮᱛᱟᱱ ᱫᱮᱡ ᱯᱟᱲᱟᱜᱼᱟ, ᱫᱩ ᱛᱟᱞᱟ ᱵᱤᱞᱰᱤᱝ᱾ ᱟᱨ ᱡᱩᱰᱤᱭᱳ ᱨᱮ ᱛᱟᱵᱚᱱ ᱚᱱᱠᱟ ᱠᱩᱥᱤ ᱞᱮᱠᱟᱱ ᱡᱤᱱᱤᱥ ᱛᱮᱦᱮᱧ ᱫᱚ ᱵᱟᱹᱧ ᱧᱟᱢ ᱞᱮᱫᱟ, ᱚᱱᱟᱛᱮ ᱱᱟᱦᱟᱜ ᱛᱮᱦᱮᱧ ᱫᱚ ᱪᱮᱫ ᱦᱚᱸ ᱵᱟᱝ ᱠᱤᱨᱤᱧ ᱦᱩᱭᱩᱜ ᱠᱟᱱᱟ᱾ ᱟᱨ ᱵᱚᱦᱚᱜ ᱫᱚ ᱛᱟᱵᱚᱱ ᱤᱧ ᱨᱩᱢᱟᱹᱞ ᱧᱚᱜ ᱠᱟᱱᱟ, ᱡᱟᱦᱟᱱᱟᱜ ᱩᱵ ᱮ ᱛᱚᱞ ᱟᱠᱟᱫᱤᱧᱟ᱾ ᱟᱫᱚ ᱱᱤᱛᱚᱜ ᱦᱮᱞᱢᱮᱴ ᱦᱚᱨᱚᱜ ᱵᱟᱭ ᱜᱟᱱᱚᱜ ᱠᱟᱱᱟ, ᱚᱱᱟᱛᱮ ᱱᱟᱦᱟᱜ ᱨᱩᱢᱟᱹᱞ ᱠᱟᱹᱴᱤᱡ ᱤᱧ ᱛᱚᱞ ᱧᱚᱜ ᱠᱟᱱᱟ᱾ ᱞᱟᱡᱟᱣ ᱫᱷᱟᱨᱟ ᱵᱩᱡᱷᱟᱹᱜ ᱠᱟᱱᱟ ᱛᱟᱵᱚᱱ ᱱᱚᱣᱟ ᱨᱩᱢᱟᱹᱞ ᱵᱟᱹᱧ ᱛᱚᱞ ᱠᱚᱜ ᱠᱷᱟᱱ᱾ ᱟᱫᱚ ᱱᱤᱛᱚᱜ ᱫᱚ ᱱᱟᱦᱟᱜ ᱰᱟᱭᱨᱮᱠᱴ ᱨᱩᱢ ᱥᱮᱱ ᱦᱩᱭᱩᱜᱼᱟ ᱛᱟᱵᱚᱱ᱾ ᱚᱱᱠᱟ ᱠᱩᱥᱤ ᱞᱮᱠᱟᱱ ᱡᱤᱱᱤᱥ ᱢᱟ ᱵᱟᱹᱧ ᱧᱟᱢ ᱞᱮᱫᱟ᱾ ᱟᱫᱚ ᱟᱹᱰᱤ ᱵᱮᱥ ᱵᱮᱥ ᱡᱤᱱᱤᱥ ᱠᱚ ᱢᱟᱲᱟᱝ ᱫᱚ ᱛᱟᱦᱮᱱᱟ ᱛᱟᱦᱮᱸᱫ ᱱᱚᱣᱟ TFF ᱨᱮ ᱛᱟᱦᱮᱸ ᱡᱚᱠᱷᱚᱱ, ᱚᱱᱟ ᱦᱤᱥᱟᱹᱵ ᱛᱮ ᱱᱚᱰᱮ ᱵᱚᱞᱚ ᱛᱚᱨᱟ ᱦᱩᱭᱱᱟ ᱱᱮᱛᱮ ᱦᱮᱡ ᱫᱚ᱾ ᱟᱫᱚ ᱥᱟᱠᱪᱤ ᱫᱚ ᱱᱟᱦᱟᱜ ᱵᱟᱹᱞᱤᱧ ᱵᱚᱞᱚᱱᱟ ᱯᱟᱞᱮᱫ, ᱥᱯᱳᱨᱴ ᱥᱟᱢᱟᱱ ᱠᱤᱨᱤᱧ ᱫᱚ ᱴᱟᱭᱤᱢ ᱦᱚᱸ ᱱᱤᱛᱚᱜ ᱟᱹᱰᱤ ᱰᱷᱮᱨ ᱚᱵᱷᱚᱨ ᱮᱱᱟ ᱛᱟᱵᱚᱱ᱾ ᱱᱤᱛᱚᱜ ᱫᱚ ᱚᱲᱟᱜ ᱜᱮ ᱥᱮᱱ ᱦᱩᱭᱩᱜᱼᱟ ᱱᱟᱦᱟᱜ, ᱨᱩᱢ ᱜᱮ, ᱜᱳᱵᱤᱱᱫᱽᱯᱩᱨ ᱜᱮ᱾ ᱟᱨ ᱠᱟᱹᱢᱤ ᱫᱚ ᱱᱟᱦᱟᱜ ᱚᱱᱮ ᱚᱱᱠᱟ ᱦᱮᱡ ᱦᱩᱭ ᱞᱮᱱᱟ, ᱱᱚᱰᱮ ᱫᱚ ᱱᱟᱦᱟᱜ ᱩᱵ ᱠᱚ ᱜᱮᱫ ᱵᱟᱲᱟ ᱧᱚᱜ ᱦᱩᱭᱱᱟ ᱟᱨ ᱯᱩᱭᱥᱟᱹ ᱠᱚᱦᱚᱸ ᱚᱰᱚᱠ ᱵᱟᱲᱟ ᱦᱩᱭᱱᱟ ᱛᱟᱵᱚᱱ᱾ ᱟᱨ ᱠᱟᱹᱢᱤ ᱠᱚᱫᱚ ᱤᱱᱟᱹᱜ ᱜᱮ᱾ ᱟᱫᱚ ᱥᱯᱳᱨᱴ ᱥᱟᱢᱟᱱ ᱧᱮᱞ ᱥᱟᱱᱟ ᱞᱤᱫᱤᱧᱟ, ᱟᱫᱚ ᱛᱮᱦᱮᱧ ᱴᱟᱭᱤᱢ ᱦᱚᱸ ᱯᱩᱨᱟᱹ ᱚᱵᱷᱚᱨ ᱩᱛᱟᱹᱨ ᱮᱱᱟ, ᱟᱨ ᱱᱩᱭ ᱡᱚᱴᱟᱣ ᱠᱚᱲᱟ ᱦᱚᱸ ᱰᱤᱭᱩᱴᱤ ᱱᱟᱦᱟᱜ ᱮ ᱥᱮᱱᱚᱜᱼᱟ ᱟᱨ ᱠᱤᱪᱷᱩ ᱜᱷᱟᱹᱲᱤᱡ ᱯᱚᱨᱮ ᱠᱷᱟᱱ, ᱚᱱᱟ ᱦᱤᱥᱟᱹᱵ ᱛᱮᱞᱤᱧ ᱦᱚᱨᱚᱵᱚᱨᱚᱜ ᱠᱟᱱᱟ᱾ Let's get lost in time, leave it all behind. I can't get enough, hope that I'm enough. Let me be the one for you. ᱟᱨ ᱛᱟᱵᱚᱱ ᱜᱳᱵᱤᱱᱫᱯᱩᱨ ᱥᱮᱴᱮᱨ ᱠᱟᱛᱮ ᱢᱟ ᱦᱚᱞᱟ ᱢᱟ ᱯᱩᱨᱟᱹᱯᱩᱨᱤᱧ ᱡᱟᱹᱯᱤᱫ ᱠᱟᱫᱟ᱾ ᱛᱮᱦᱮᱧ ᱫᱚ 12 ᱛᱟᱹᱨᱤᱠᱷ ᱠᱟᱱᱟ, ᱛᱮᱦᱮᱧ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱴᱟᱭᱤᱢ ᱠᱚ ᱵᱟᱭ ᱧᱟᱢᱚᱜ ᱠᱟᱱᱟ, ᱵᱷᱤᱰᱤᱭᱳ ᱮᱰᱤᱴᱤᱝ ᱠᱟᱛᱮ ᱛᱟᱵᱚᱱ ᱞᱚᱜᱚᱱ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱᱟ᱾ 11 ᱛᱟᱹᱨᱤᱠᱷ ᱟᱜ ᱵᱷᱤᱰᱤᱭᱳ ᱦᱟᱱᱟ 13 ᱛᱟᱹᱨᱤᱠᱷ ᱥᱮᱛᱟᱜ ᱩᱛᱟᱹᱨ, ᱱᱚᱣᱟ ᱵᱷᱤᱰᱤᱭᱳ ᱫᱚ ᱦᱟᱸᱜ 13 ᱛᱟᱹᱨᱤᱠᱷ ᱥᱮᱛᱟᱜ ᱩᱛᱟᱹᱨ ᱟᱯᱞᱳᱰ ᱦᱩᱭᱩᱜᱼᱟ ᱛᱟᱵᱚᱱ᱾ ᱟᱨ ᱨᱩᱢ ᱨᱮ ᱢᱤᱱᱟᱹᱧᱟ ᱛᱟᱵᱚᱱ, ᱩᱫᱽᱜᱟᱹᱨ ᱠᱟᱱᱟ ᱟᱹᱰᱤ ᱠᱮᱴᱮᱡ, ᱟᱹᱰᱤ ᱢᱩᱥᱠᱤᱞ ᱜᱮ ᱵᱩᱡᱷᱟᱹᱜ ᱠᱟᱱᱟ ᱱᱚᱛᱮ ᱴᱟᱴᱟ ᱵᱟᱡᱟᱨ ᱮᱨᱤᱭᱟ ᱨᱮᱦᱚᱸ᱾ ᱯᱷᱮᱱ ᱠᱚ ᱠᱟᱹᱴᱤ ᱟᱠᱟᱱ ᱠᱷᱟᱱ ᱢᱟ ᱡᱟᱹᱯᱤᱫ ᱡᱟᱠᱮ ᱢᱩᱥᱠᱤᱞᱚᱜᱼᱟ, ᱟᱨ ᱥᱤᱠᱲᱤᱡ ᱢᱟ ᱚᱱᱠᱟ ᱜᱮᱠᱚ ᱜᱮᱜᱮᱨ ᱠᱟᱱᱟ, ᱟᱹᱰᱤ ᱡᱟᱞᱟ᱾ ᱱᱟᱛᱮ ᱧᱤᱫᱟᱹ ᱦᱚᱸᱢ ᱩᱸᱫᱷᱤᱜᱼᱟ, ᱱᱟᱛᱮ ᱥᱮᱛᱟᱜ ᱯᱨᱮᱠᱴᱤᱥ ᱦᱚᱸ ᱥᱮᱛᱟᱜ ᱦᱚᱸ ᱵᱟᱭ ᱵᱮᱨᱮᱫ ᱥᱟᱱᱟ, ᱟᱹᱰᱤ ᱢᱩᱥᱠᱤᱞ ᱛᱟᱵᱚᱱ᱾ ᱟᱫᱚ ᱚᱱᱮ ᱚᱱᱠᱟ ᱱᱟᱦᱟᱜ ᱥᱟᱠᱪᱤ ᱵᱟᱡᱟᱨ ᱯᱟᱨᱚᱢ ᱥᱮᱱ ᱦᱩᱭ ᱞᱮᱱᱟ ᱫᱷᱟᱹᱛᱠᱤᱰᱤ, ᱟᱨ ᱥᱟᱠᱪᱤ ᱵᱟᱡᱟᱨ ᱢᱟ ᱥᱯᱳᱨᱴ ᱥᱟᱢᱟᱱ ᱠᱚ ᱠᱤᱨᱤᱧ ᱨᱮᱱᱟᱜ ᱛᱟᱦᱮᱸ ᱞᱮᱱᱟ, ᱥᱚᱢᱚᱭ ᱚᱵᱷᱟᱵ ᱛᱮ ᱠᱤᱨᱤᱧ ᱵᱟᱝ ᱦᱩᱭ ᱫᱟᱲᱮᱭᱟᱫᱟ᱾ ᱟᱫᱚ ᱫᱷᱟᱹᱛᱠᱤᱰᱤ ᱨᱮ ᱢᱩᱰᱨᱟᱹ ᱵᱟᱲᱟ ᱦᱩᱭᱱᱟ ᱛᱟᱵᱚᱱ, ᱩᱵ ᱠᱚ ᱱᱚᱜᱼᱚᱭ ᱱᱚᱝᱠᱟ ᱪᱮᱫ ᱞᱮᱠᱟᱧ ᱧᱮᱞᱚᱜ ᱠᱟᱱᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱫᱚ ᱵᱟᱲᱟᱭ ᱦᱚᱪᱚᱧ ᱯᱮ ᱜᱮ ᱛᱟᱵᱚᱱ᱾ ᱟᱨ ᱵᱮᱥ ᱵᱟᱹᱧ ᱧᱮᱞᱚᱜ ᱨᱮᱦᱚᱸ ᱵᱮᱥ ᱱᱟᱯᱟᱭ ᱛᱮᱜᱮ ᱱᱟᱦᱟᱜ ᱠᱚᱢᱮᱱᱴ ᱠᱟᱜ ᱯᱮ ᱛᱟᱵᱚᱱ᱾ ᱟᱫᱚ ᱱᱤᱦᱟᱹᱛᱤ ᱜᱮ ᱱᱟᱦᱟᱜ ᱵᱟᱲᱟᱭ ᱦᱚᱪᱚᱧ ᱯᱮ ᱪᱮᱫ ᱞᱮᱠᱟ ᱧᱮᱞᱚᱜ ᱠᱟᱱᱟ᱾ ᱟᱨ ᱦᱚᱲ ᱦᱚᱯᱚᱱ ᱢᱟ ᱪᱟᱸᱫᱚ ᱵᱚᱸᱜᱟ ᱡᱟᱦᱟᱸ ᱞᱮᱠᱟ ᱡᱚᱱᱚᱢ ᱠᱟᱢᱟ, ᱥᱮ ᱡᱟᱦᱟᱸ ᱛᱤᱱᱟᱹᱜ ᱜᱮ ᱰᱤᱡᱟᱭᱤᱱ ᱯᱷᱮᱥᱚᱱᱚᱜ ᱢᱮᱥᱮ, ᱥᱮ ᱤᱱᱠᱟᱹ ᱜᱮᱢ ᱧᱮᱞᱚᱜᱼᱟ᱾ ᱟᱫᱚ ᱱᱮᱛᱟᱨᱟᱜ ᱢᱚᱰᱤᱯᱷᱟᱭ ᱫᱩᱱᱤᱭᱟᱹ ᱨᱮ ᱠᱤᱪᱷᱤ ᱱᱟᱥᱮ ᱨᱮᱦᱚᱸ ᱪᱮᱧᱡᱽ ᱧᱚᱜᱚᱜ ᱠᱷᱟᱱ, ᱚᱱᱟ ᱦᱤᱥᱟᱹᱵ ᱛᱮ ᱱᱟᱥᱮᱱᱟᱜ ᱢᱩᱰᱨᱟᱹ ᱵᱟᱲᱟ ᱦᱩᱭᱱᱟ ᱛᱟᱵᱚᱱ, ᱠᱤᱪᱷᱤ ᱵᱮᱥ ᱫᱷᱟᱨᱟ ᱧᱮᱞᱚᱜ ᱠᱷᱟᱹᱛᱤᱨ ᱛᱮ᱾ ᱟᱨ ᱩᱵ ᱠᱚᱢᱟ ᱦᱟᱨᱟᱜ ᱠᱟᱱ ᱜᱮᱭᱟ, ᱡᱟᱦᱟᱸ ᱞᱮᱠᱟ ᱢᱩᱰᱨᱟᱹᱜ ᱨᱮᱦᱚᱸ ᱩᱵ ᱢᱟ ᱱᱟᱦᱟᱜ ᱦᱟᱨᱟᱜ ᱠᱟᱱ ᱜᱮᱭᱟ᱾ ᱡᱤᱵᱚᱱ ᱨᱮ ᱱᱟᱥᱮᱱᱟᱜ ᱤᱱᱟᱹᱜ ᱢᱟ ᱯᱷᱮᱥᱚᱱ ᱢᱟ ᱫᱚᱨᱠᱟᱨ ᱜᱮ᱾ ᱟᱫᱚ ᱢᱩᱰᱨᱟᱹ ᱵᱟᱲᱟ ᱦᱩᱭᱱᱟ, ᱤᱱᱟᱹ ᱯᱚᱨᱮ ᱯᱩᱭᱥᱟᱹ ᱠᱚᱦᱚᱸ ᱚᱰᱚᱠ ᱵᱟᱲᱟ ᱦᱩᱭᱱᱟ ᱠᱟᱹᱢᱤ ᱨᱮᱱᱟᱜ ᱠᱩᱲᱟᱹᱭ᱾ ᱱᱚᱣᱟ ᱟᱞᱮ ᱡᱮᱭᱥᱮ ᱴᱟᱴᱟ ᱢᱳᱴᱚᱨᱥ ᱴᱤᱢ ᱨᱮ ᱥᱟᱭᱤᱱ ᱯᱩᱭᱥᱟᱹ ᱛᱟᱵᱚᱱ, 1 ᱢᱟᱥ ᱨᱮᱱᱟᱜ ᱯᱩᱭᱥᱟᱹ ᱚᱰᱚᱠ ᱦᱩᱭᱱᱟ, ᱟᱨ TAD ᱢᱮᱥᱟ ᱠᱟᱛᱮ ᱦᱟᱸᱜ 1 ᱢᱟᱥ ᱨᱮᱱᱟᱜ ᱯᱩᱭᱥᱟᱹ ᱚᱰᱚᱠ ᱦᱩᱭᱱᱟ᱾ ᱟᱨ ᱵᱟᱫ ᱵᱟᱹᱠᱤ ᱠᱚᱲᱟ ᱠᱚᱫᱚ ᱡᱚᱛᱚ ᱠᱚ ᱚᱰᱚᱠ ᱪᱟᱵᱟ ᱟᱠᱟᱫ, ᱠᱷᱟᱹᱞᱤ ᱤᱧ ᱜᱮ ᱞᱟᱥᱴ ᱴᱟᱭᱤᱢ ᱤᱧ ᱚᱰᱚᱠ ᱠᱮᱜᱼᱟ᱾ ᱟᱫᱚ ᱠᱩᱲᱟᱹᱭ ᱢᱟ ᱦᱟᱸᱜ ᱧᱟᱢᱮᱱᱟ ᱴᱷᱤᱠ ᱜᱮ, ᱱᱟᱯᱟᱭ ᱜᱮ, ᱟᱹᱰᱤ ᱠᱩᱥᱤ ᱵᱩᱡᱷᱟᱹᱣᱮᱱᱟ᱾ ᱯᱩᱭᱥᱟᱹᱢ ᱧᱟᱢ ᱞᱮᱠᱷᱟᱱ, ᱫᱚᱨᱢᱟᱢ ᱧᱟᱢ ᱞᱮᱠᱷᱟᱱ ᱦᱚᱸ ᱟᱹᱰᱤ ᱠᱩᱥᱤ ᱵᱩᱡᱷᱟᱹᱣ ᱫᱚ ᱛᱟᱵᱚᱱ᱾ ᱟᱫᱚ ᱤᱧ ᱦᱚᱸ ᱟᱹᱰᱤ ᱠᱩᱥᱤᱧ ᱵᱩᱡᱷᱟᱹᱣ ᱠᱮᱫ, ᱡᱟᱦᱟᱸ ᱛᱤᱱᱟᱹᱜ ᱫᱩᱠ ᱨᱮ ᱢᱤᱱᱟᱹᱧ ᱨᱮᱦᱚᱸ ᱟᱹᱰᱤ ᱡᱤᱭᱟᱹᱲ ᱜᱮ ᱵᱩᱡᱷᱟᱹᱜ ᱠᱟᱱᱟ ᱯᱩᱭᱥᱟᱹ ᱧᱟᱢ ᱟᱠᱟᱱ ᱛᱮ ᱱᱟᱦᱟᱜ᱾ ᱠᱮᱴᱮᱡ ᱢᱮᱴᱮᱡ ᱦᱚᱲᱢᱚ ᱠᱚᱦᱚᱸ ᱟᱹᱰᱤ ᱠᱮᱴᱮᱡ ᱫᱷᱟᱨᱟᱧ ᱵᱩᱡᱷᱟᱹᱣᱮᱫ ᱱᱤᱛᱚᱜ ᱫᱚ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟ᱾ ᱟᱨ JSA league ᱵᱟᱠᱷᱨᱟ ᱢᱟ ᱱᱟᱦᱟᱜ ᱯᱨᱚᱛᱷᱚᱢ ᱢᱮᱪ ᱢᱟ ᱫᱟᱲᱮ ᱦᱩᱭ ᱟᱠᱟᱱᱟ, ᱟᱹᱰᱤ ᱠᱩᱨᱩᱢᱩᱴᱩ ᱪᱷᱩᱴᱟᱹᱣ, ᱥᱮᱛᱟᱜ ᱯᱨᱮᱠᱴᱤᱥ ᱢᱟᱞᱮ ᱪᱟᱹᱞᱩ ᱟᱠᱟᱫ ᱜᱮᱭᱟ ᱱᱟᱦᱟᱜ, ᱟᱨ ᱱᱚᱣᱟ ᱫᱷᱟᱣ ᱦᱚᱸᱞᱮ ᱪᱟᱢᱯᱤᱭᱟᱱᱚᱜ ᱢᱮᱱᱛᱮ ᱟᱥᱟ ᱞᱮ ᱫᱚᱦᱚ ᱟᱠᱟᱫ᱾ ᱟᱫᱚ ᱚᱱᱟ ᱨᱮᱱᱟᱜ ᱫᱟᱲᱮᱭᱟᱜ ᱠᱟᱱᱟ ᱪᱮ ᱞᱮ ᱦᱮᱨᱟᱜ ᱠᱟᱱᱟᱞᱮ, ᱚᱱᱟ ᱫᱚ ᱱᱟᱦᱟᱜ ᱚᱠᱛᱚ ᱜᱮ ᱱᱟᱦᱟᱜ ᱞᱟᱹᱭᱟ ᱛᱟᱵᱚᱱ᱾ ᱛᱚ ᱠᱩᱨᱩᱢᱩᱴᱩ ᱪᱷᱩᱴᱟᱹᱣ ᱨᱮ ᱛᱟᱦᱮᱱ ᱢᱟ ᱱᱤᱦᱟᱹᱛᱤ ᱫᱚᱨᱠᱟᱨ ᱜᱮ᱾ ᱟᱫᱚ ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱡᱟᱹᱥᱛᱤ ᱵᱟᱝ ᱞᱚᱢᱟ ᱠᱟᱛᱮ ᱱᱚᱰᱮ ᱜᱤᱧ ᱢᱩᱪᱟᱹᱫ ᱠᱟᱜᱼᱟ᱾ ᱛᱚ ᱴᱷᱤᱠ ᱜᱮᱭᱟ, ᱢᱟ ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾